ᱟᱢᱟᱜ ᱴᱟᱨᱜᱮᱴ ᱫᱚ ᱚᱠᱟᱨᱮ ᱫᱚᱦᱚ ᱟᱠᱟᱫᱟᱢ, ᱥᱮ ᱟᱢᱟᱜ ᱴᱟᱨᱜᱮᱴ ᱫᱚ ᱚᱠᱟᱨᱮ? ᱟᱢᱟᱜ ᱴᱟᱨᱜᱮᱴ ᱟᱢ ᱟᱜᱮ ᱱᱤᱡᱮ ᱜᱮ ᱪᱚᱭᱮᱥ ᱛᱟᱢ, ᱱᱤᱡᱮ ᱜᱮ ᱥᱮᱴ ᱛᱟᱢ᱾ ᱟᱢᱟᱜ ᱴᱟᱨᱜᱮᱴ ᱡᱩᱫᱤ ᱟᱢ ᱱᱤᱡᱮ ᱵᱟᱝ ᱪᱮᱧᱡᱽ ᱫᱟᱲᱮᱭᱟᱜ ᱟᱢ, ᱵᱟᱝ ᱥᱮᱴ ᱫᱟᱲᱮᱭᱟᱜ ᱟᱢ, ᱛᱟᱦᱚᱞᱮ ᱟᱢᱟᱜ ᱴᱟᱨᱜᱮᱴ ᱨᱮ ᱟᱢ ᱵᱟᱝ ᱥᱮᱴᱮᱨ ᱫᱟᱲᱮᱭᱟᱜ ᱟᱢ᱾ ᱴᱟᱨᱜᱮᱴ ᱯᱩᱭᱞᱩ ᱟᱢ ᱵᱟᱪᱷᱟᱣ ᱩᱰᱩᱠ ᱛᱟᱢ, ᱟᱢᱟᱜ ᱚᱠᱟ ᱴᱟᱨᱜᱮᱴ ᱠᱟᱱᱟ, ᱱᱚᱣᱟ ᱴᱟᱨᱜᱮᱴ ᱦᱤᱥᱟᱹᱵ ᱛᱮᱜᱮ ᱟᱢ ᱠᱟᱹᱢᱤ ᱢᱮ᱾ ᱛᱟᱦᱚᱞᱮᱢ ᱧᱮᱞᱟ, ᱟᱢ ᱪᱟᱦᱮ ᱚᱱᱟ ᱥᱳᱥᱟᱞ ᱢᱤᱰᱤᱭᱟ ᱦᱩᱭᱩᱜ, ᱪᱟᱦᱮ ᱟᱢ ᱨᱤᱭᱮᱞ ᱞᱟᱭᱤᱯᱷ ᱦᱩᱭᱩᱜ, ᱟᱢ ᱱᱚᱣᱟ ᱴᱟᱨᱜᱮᱴ ᱮᱢ ᱠᱚᱢᱯᱞᱤᱴ ᱫᱟᱲᱮᱭᱟᱜᱼᱟ, ᱵᱟᱠᱷᱟᱱ ᱫᱚ ᱵᱟᱝ ᱮᱢ ᱫᱟᱲᱮᱭᱟᱜᱼᱟ ᱜᱟᱭᱤᱥ᱾ ᱟᱨ ᱚᱱᱟ ᱠᱷᱟᱹᱛᱤᱨ ᱛᱮ ᱟᱢᱤᱧ ᱞᱟᱹᱭᱟᱢ ᱠᱟᱱᱟ, ᱡᱟᱦᱟᱸᱭ ᱜᱮ ᱱᱤᱛᱚᱜ ᱱᱚᱣᱟ ᱵᱷᱤᱰᱤᱭᱳ ᱧᱮᱞᱮᱫ ᱫᱚᱯᱮ, ᱟᱯᱮ ᱢᱚᱱ ᱞᱟᱜᱟᱣ ᱠᱟᱛᱮᱫ, ᱫᱷᱳᱨᱡᱚ ᱥᱟᱵ ᱠᱟᱛᱮᱫ ᱟᱯᱮ ᱱᱚᱣᱟ ᱯᱞᱟᱴᱯᱷᱚᱨᱢ ᱨᱮ ᱠᱟᱹᱢᱤ ᱯᱮ᱾ ᱟᱯᱮ ᱧᱮᱞᱟᱯᱮ ᱵᱟᱹᱭ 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 ᱛᱮ ᱱᱚᱣᱟ ᱯᱞᱟᱴᱯᱷᱚᱨᱢ ᱨᱮ ᱥᱟᱯᱳᱨᱴ ᱯᱮ ᱧᱟᱢᱟ᱾ ᱟᱯᱮ ᱱᱚᱣᱟ ᱯᱞᱟᱴᱯᱷᱚᱨᱢ ᱨᱮ ᱚᱠᱚᱭ ᱦᱚᱸ ᱵᱟᱭ ᱟᱴᱠᱟᱣ ᱫᱟᱲᱮᱭᱟᱯᱮ᱾ ᱜᱟᱭᱤᱥ, ᱟᱢᱟᱜ ᱴᱟᱨᱜᱮᱴ ᱵᱟᱹᱱᱩᱜᱼᱟ ᱠᱳᱱᱳ, ᱢᱟᱱᱮ ᱟᱢ ᱪᱮᱫ ᱞᱮᱠᱟ ᱠᱟᱹᱢᱤᱭᱮᱫᱟᱢ ᱚᱱᱟ ᱦᱚᱸ ᱠᱳᱱᱳ ᱴᱷᱤᱠ ᱵᱟᱝ ᱴᱷᱤᱠ ᱠᱟᱫᱟᱢ, ᱵᱟᱝ ᱰᱤᱥᱟᱭᱤᱰ ᱠᱟᱫᱟᱢ ᱟᱢ, ᱢᱟᱱᱮ ᱵᱟᱠᱚ ᱞᱟᱹᱭᱟ ᱟᱢ ᱥᱚᱲᱚᱠ ᱨᱮᱢ ᱟᱬᱜᱚ ᱟᱠᱟᱱᱟ, ᱥᱚᱲᱚᱠ ᱨᱮ ᱚᱠᱟ, ᱚᱱᱟ ᱥᱚᱲᱚᱠ, ᱡᱟᱦᱟᱸ ᱥᱚᱲᱚᱠ ᱨᱮᱜᱮ ᱢᱤᱫᱴᱮᱱ ᱥᱮᱱ ᱠᱟᱱᱟ, ᱚᱱᱟ ᱥᱚᱲᱚᱠ ᱨᱮ ᱚᱠᱟ ᱥᱮᱫ ᱮᱢ ᱪᱟᱞᱟᱜᱼᱟ ᱟᱢ ᱱᱤᱡᱮ ᱜᱮ ᱵᱟᱝ ᱴᱷᱤᱠ ᱫᱟᱲᱮᱭᱟᱜ ᱠᱟᱱᱟᱢ᱾ ᱟᱢ ᱡᱟᱡᱟᱵᱚᱨ ᱟᱸᱡᱚᱢ ᱟᱠᱟᱫ ᱠᱚᱣᱟ ᱯᱮ, ᱱᱩᱠᱩ ᱦᱚᱲ ᱡᱮᱨᱚᱠᱚᱢ ᱱᱤᱡᱮᱨᱟᱜ ᱚᱲᱟᱜ ᱫᱩᱣᱟᱹᱨ ᱵᱟᱹᱱᱩᱜ ᱛᱟᱠᱚᱣᱟ, ᱚᱠᱟᱨᱮ ᱪᱟᱞᱟᱜ ᱟᱠᱚ, ᱟᱠᱚ ᱵᱟᱠᱚ ᱰᱤᱥᱟᱭᱤᱰ ᱫᱟᱲᱮᱭᱟᱜᱼᱟ ᱠᱚ, ᱚᱱᱮ ᱚᱱᱠᱟ ᱜᱮ᱾ ᱯᱩᱭᱞᱩ ᱢᱟᱹᱱᱢᱤ ᱪᱤᱠᱟᱹ ᱛᱟᱦᱮᱸ ᱠᱟᱱᱟ ᱠᱚ? ᱯᱩᱭᱞᱩ ᱢᱟᱹᱱᱢᱤ ᱱᱚᱝᱠᱟ ᱜᱮ ᱛᱟᱦᱮᱸ ᱠᱟᱱᱟ ᱠᱚ᱾ ᱟᱠᱚ ᱱᱚᱰᱮ ᱛᱟᱦᱮᱸ ᱠᱚᱜᱼᱟ ᱠᱚ ᱢᱤᱫ ᱜᱷᱟᱹᱲᱤᱡ, ᱱᱚᱰᱮ ᱡᱚᱢᱟᱜ ᱧᱟᱢ ᱠᱮᱫᱟ ᱠᱚ, ᱱᱚᱰᱮ ᱛᱟᱦᱮᱱᱟᱠᱚ, ᱦᱟᱸᱰᱮ ᱡᱚᱢᱟᱜ ᱧᱟᱢ ᱠᱮᱫᱟ ᱠᱚ, ᱦᱟᱸᱰᱮ ᱛᱟᱦᱮᱱᱟᱠᱚ, ᱟᱨ ᱦᱟᱸᱰᱮ ᱥᱛᱷᱟᱱ ᱪᱮᱧᱡᱽ ᱠᱮᱫ ᱛᱟᱠᱚᱣᱟ ᱠᱚ, ᱥᱮᱱ ᱮᱱᱟ ᱠᱚ ᱮᱴᱟᱜ ᱡᱟᱭᱜᱟ ᱨᱮ᱾ ᱚᱱᱮ ᱚᱱᱠᱟ ᱜᱮ᱾ ᱛᱚ ᱟᱢᱟᱜ ᱡᱩᱫᱤ ᱴᱟᱨᱜᱮᱴ ᱵᱟᱝ ᱥᱮᱴ ᱠᱟᱫᱟᱢ ᱥᱮ, ᱛᱟᱦᱚᱞᱮ ᱱᱚᱣᱟ ᱯᱞᱟᱴᱯᱷᱚᱨᱢ ᱟᱢ ᱫᱚ ᱵᱟᱝ ᱴᱤᱠᱟᱹᱣ ᱛᱟᱦᱮᱸ ᱫᱟᱲᱮᱭᱟᱜᱼᱟᱢ᱾ ᱟᱨ ᱱᱚᱣᱟ ᱯᱞᱟᱴᱯᱷᱚᱨᱢ ᱴᱤᱠᱟᱹᱣ ᱛᱟᱦᱮᱸ ᱛᱚᱠᱷᱚᱱ ᱜᱮᱢ ᱫᱟᱲᱮᱭᱟᱜᱼᱟ, ᱱᱚᱣᱟ ᱯᱞᱟᱴᱯᱷᱚᱨᱢ ᱴᱟᱨᱜᱮᱴ ᱥᱮᱴ ᱦᱩᱭᱩᱜ ᱛᱟᱢᱟ ᱡᱮ ᱤᱧᱟᱹᱜ ᱫᱚ ᱵᱟᱝᱟ, ᱤᱧᱟᱹᱜ ᱫᱚ ᱤᱧ ᱱᱚᱣᱟ ᱱᱚᱣᱟ ᱠᱚᱱᱴᱮᱱᱴ ᱤᱧ ᱟᱯᱞᱳᱰᱟ, ᱤᱧ ᱫᱚ ᱚᱞᱨᱮᱰᱤ ᱢᱤᱫᱴᱮᱱ ᱥᱚᱯᱛᱟᱦᱚ ᱨᱮ ᱢᱤᱫ ᱫᱤᱱ ᱦᱩᱭᱩᱜ, ᱥᱚᱯᱛᱟᱦᱚ ᱨᱮ 7 ᱫᱤᱱ ᱦᱩᱭᱩᱜ, 7 ᱫᱤᱱ ᱜᱮ ᱨᱮᱜᱩᱞᱟᱨ ᱵᱷᱤᱰᱤᱭᱳᱧ ᱟᱯᱞᱳᱰᱟ, ᱠᱤᱱᱛᱩ ᱤᱧᱟᱹᱜ ᱡᱮᱱᱩᱭᱤᱱ ᱠᱚᱱᱴᱮᱱᱴ, ᱤᱧᱟᱹᱜ ᱱᱤᱡᱮᱨᱟᱜ ᱠᱚᱱᱴᱮᱱᱴ ᱨᱮ ᱠᱨᱤᱭᱮᱴᱤᱵᱷᱤᱴᱤ ᱫᱮᱠᱷᱟᱣ ᱠᱟᱛᱮ ᱱᱚᱣᱟ ᱨᱤᱞᱮᱴᱮᱰ ᱵᱷᱤᱰᱤᱭᱳ ᱜᱤᱧ ᱵᱮᱱᱟᱣᱟ᱾ ᱵᱟᱴ ᱟᱢ ᱡᱩᱫᱤ ᱵᱟᱝ ᱮᱢ ᱠᱚᱨᱟᱣᱟ, ᱛᱚ ᱚᱱᱟ ᱫᱚ ᱟᱢᱟᱜ ᱪᱮᱛᱟᱱ ᱨᱮ ᱰᱤᱯᱮᱱᱰ ᱟᱭ᱾ ᱟᱢ ᱡᱩᱫᱤ ᱞᱟᱹᱭᱟᱢ, "ᱵᱟᱝ, ᱤᱧ ᱫᱚ ᱱᱚᱰᱮ ᱠᱷᱚᱱᱟᱜ ᱟᱨᱱᱤᱝ ᱱᱤᱭᱟᱹ ᱢᱟᱹᱦᱱᱟᱹ ᱠᱷᱚᱱᱟᱜ ᱜᱮ", ᱛᱟᱦᱚᱞᱮ ᱟᱢ ᱱᱚᱝᱠᱟᱱᱟᱜ ᱠᱚᱱᱴᱮᱱᱴ ᱟᱯᱞᱳᱰ ᱢᱮ, ᱡᱟᱦᱟᱸ ᱠᱚᱱᱴᱮᱱᱴ ᱫᱚ ᱞᱚᱜᱚᱱ ᱜᱮ ᱯᱷᱮᱢᱟᱥᱚᱜ ᱟᱢ᱾ ᱵᱟᱴ ᱟᱢ ᱜᱟᱞᱟᱛ ᱛᱟᱹᱨᱤᱠᱟ ᱛᱮᱫᱚ ᱵᱟᱝᱟ, ᱟᱢ ᱱᱤᱡᱮᱨᱟᱜ, ᱟᱢ ᱪᱮᱛᱟᱱ ᱨᱮ ᱡᱮᱱᱚ ᱯᱟᱹᱛᱭᱟᱹᱣ ᱛᱟᱦᱮᱱ ᱢᱟ ᱡᱮ ᱟᱢᱟᱜ ᱠᱚᱱᱴᱮᱱᱴ ᱱᱚᱣᱟ ᱯᱞᱟᱴᱯᱷᱚᱨᱢ ᱨᱮ ᱪᱟᱞᱟᱜᱼᱟ, ᱱᱚᱝᱠᱟ ᱟᱢᱟᱜ ᱪᱮᱛᱟᱱ ᱨᱮ ᱡᱩᱫᱤ ᱯᱟᱹᱛᱭᱟᱹᱣ ᱛᱟᱦᱮᱱ ᱢᱟ, ᱛᱟᱦᱚᱞᱮ ᱧᱮᱞᱟᱢ ᱱᱚᱣᱟ ᱯᱞᱟᱴᱯᱷᱚᱨᱢ ᱨᱮ ᱟᱢ ᱦᱚᱸ ᱥᱟᱯᱳᱨᱴ ᱮᱢ ᱧᱟᱢᱟ᱾ ᱚᱱᱟ ᱢᱟᱲᱟᱝ ᱨᱮᱫᱚ ᱵᱟᱝ ᱥᱟᱯᱳᱨᱴ ᱧᱟᱢᱟᱢ᱾ ᱱᱤᱛᱚᱜ ᱟᱹᱰᱤ ᱟᱭᱢᱟ ᱞᱟᱹᱴᱩ ᱞᱟᱹᱴᱩ ᱦᱚᱲ ᱧᱮᱞ ᱠᱚᱣᱟ ᱯᱮ, ᱢᱤᱫᱴᱤᱝ ᱵᱷᱤᱰᱤᱭᱳ ᱟᱯᱞᱳᱰ ᱠᱟᱛᱮ ᱢᱤᱫᱴᱤᱝ ᱵᱷᱤᱰᱤᱭᱳ ᱠᱷᱚᱱ ᱟᱪᱪᱷᱟ ᱠᱷᱟᱥᱟ ᱟᱨᱱᱤᱝ ᱦᱤᱡᱩᱜ ᱠᱟᱱ ᱛᱟᱠᱚᱣᱟ, ᱤᱱᱠᱟᱢ ᱦᱤᱡᱩᱜ ᱠᱟᱱ ᱛᱟᱠᱚᱣᱟ᱾ ᱩᱱᱠᱩᱣᱟᱜ ᱵᱮᱠᱜᱨᱟᱣᱩᱱᱰ ᱫᱚ ᱚᱠᱚᱭ ᱦᱚᱸ ᱵᱟᱠᱚ ᱧᱮᱞᱟ ᱠᱚ, ᱩᱱᱠᱩᱣᱟᱜ ᱵᱮᱠᱜᱨᱟᱣᱩᱱᱰ ᱨᱮ ᱛᱤᱱᱟᱹᱜ ᱢᱮᱦᱱᱚᱛ ᱠᱟᱫᱟ ᱠᱚ, ᱛᱤᱱᱟᱹᱜ ᱯᱚᱨᱤᱥᱨᱚᱢ ᱠᱟᱫᱟ ᱠᱚ, ᱚᱱᱟ ᱫᱚ ᱚᱠᱚᱭ ᱦᱚᱸ ᱵᱟᱠᱚ ᱧᱮᱞᱟ ᱠᱚ᱾ ᱵᱟᱴ ᱚᱱᱟ ᱢᱤᱫᱴᱤᱝ ᱵᱷᱤᱰᱤᱭᱳ ᱟᱯᱞᱳᱰ ᱠᱟᱫᱟᱭ, ᱱᱚᱣᱟ ᱵᱷᱤᱰᱤᱭᱳ ᱛᱮᱜᱮ ᱤᱱᱠᱟᱢ ᱦᱮᱡ ᱮᱱ ᱛᱟᱭᱟ, ᱚᱱᱟ ᱜᱮ ᱧᱮᱞᱟ ᱠᱚ ᱜᱟᱭᱤᱥ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱡᱟᱦᱟᱸᱭ ᱛᱤᱱᱟᱹᱜ ᱵᱮᱠᱜᱨᱟᱣᱩᱱᱰ ᱨᱮ ᱥᱴᱨᱟᱜᱮᱞ ᱮᱫᱟᱭ ᱥᱮ, ᱪᱮᱫᱠᱟ ᱥᱴᱨᱟᱜᱮᱞ ᱠᱟᱫᱟᱭ ᱥᱮ, ᱚᱱᱟ ᱜᱮ ᱟᱯᱮ ᱵᱟᱲᱟᱭ ᱞᱮᱠᱷᱟᱱ ᱥᱮ ᱟᱯᱮ ᱥᱮᱫ ᱥᱚᱛᱛᱤ ᱪᱤᱱᱛᱟᱹ ᱨᱮ ᱦᱮᱡ ᱩᱛᱟᱹᱨᱚᱜᱼᱟ ᱯᱮ᱾ ᱛᱚ ᱵᱤᱱᱟᱹ ᱢᱮᱦᱱᱚᱛ ᱠᱟᱛᱮᱫ ᱫᱚ ᱡᱟᱦᱟᱸᱭ ᱜᱮ ᱵᱟᱭ ᱥᱟᱯᱳᱨᱴᱚᱜᱼᱟᱭ ᱥᱮ ᱵᱟᱭ ᱞᱟᱦᱟᱜᱼᱟᱭ᱾ ᱥᱟᱯᱳᱨᱴ ᱫᱚ ᱱᱟᱢᱟᱭ, ᱵᱟᱴ ᱥᱟᱯᱳᱨᱴ ᱠᱤ ᱵᱟᱭ ᱱᱟᱢᱟᱭ? ᱢᱮᱦᱱᱚᱛ ᱞᱮᱠᱷᱟᱱ ᱜᱮ ᱥᱟᱯᱳᱨᱴ ᱮᱢᱟᱢᱟᱭ, ᱵᱟᱴ ᱥᱴᱟᱨᱴᱤᱝ ᱨᱮᱫᱚ ᱥᱟᱯᱳᱨᱴ ᱵᱟᱭ ᱱᱟᱢᱟ, ᱵᱟᱴ ᱥᱟᱯᱳᱨᱴ ᱮᱢ ᱱᱟᱢᱟ᱾ ᱛᱚ ᱵᱤᱱᱟᱹ ᱢᱮᱦᱱᱚᱛ ᱠᱟᱛᱮ ᱡᱟᱦᱟᱸᱭ ᱫᱚ ᱢᱟᱲᱟᱝ ᱥᱮᱫ ᱵᱟᱭ ᱥᱮᱱ ᱫᱟᱲᱮᱭᱟᱜᱼᱟ᱾ ᱡᱮ ᱟᱢ ᱵᱟᱝ ᱢᱮᱦᱱᱚᱛᱮᱜ ᱟᱢ, ᱟᱪᱪᱷᱟ ᱠᱷᱟᱥᱟ ᱟᱨᱱᱤᱝ ᱦᱤᱡᱩᱜ ᱠᱟᱱ ᱛᱟᱢᱟ, ᱟᱪᱪᱷᱟ ᱠᱷᱟᱥᱟ ᱯᱩᱭᱥᱟᱹᱢ ᱤᱱᱠᱟᱢᱮᱜᱼᱟ, ᱚᱱᱠᱟ ᱫᱚ ᱜᱟᱭᱤᱥ ᱵᱟᱝ ᱦᱩᱭᱩᱜᱼᱟ᱾ ᱢᱮᱦᱱᱚᱛᱟᱢ ᱛᱚᱵᱮ ᱟᱢ ᱡᱟᱦᱟᱸᱭ ᱦᱚᱲ ᱜᱮ ᱥᱟᱯᱳᱨᱴ ᱟᱢᱟᱭ᱾